ᱮᱛᱚᱦᱚᱵ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱥᱟᱶᱛᱮ ᱥᱟᱹᱜᱩᱱ ᱫᱟᱨᱟᱢᱮᱫ ᱯᱮᱭᱟᱹᱧ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ᱾ ᱟᱹᱰᱤ ᱧᱩᱛᱩᱢᱟᱱ ᱯᱷᱩᱴᱵᱚᱞ ᱴᱩᱨᱱᱟᱢᱮᱱᱴ ᱟᱸᱡᱚᱢ ᱟᱠᱟᱫ ᱜᱮᱭᱟ ᱵᱚᱱ, ᱟᱵᱚ ᱵᱷᱚᱸᱡᱽ ᱫᱤᱥᱚᱢ ᱨᱮ ᱢᱮᱱᱟᱜ ᱟᱠᱟᱫ, ᱵᱚᱲᱫᱟ ᱵᱞᱚᱠ ᱨᱮ ᱯᱟᱲᱟᱜ ᱠᱟᱱᱟ ᱡᱷᱟᱹᱨᱤ ᱴᱟᱺᱰᱤ᱾ ᱟᱨ ᱵᱷᱤᱛᱟᱹ ᱨᱟᱢᱫᱟ ᱨᱤᱱ ᱠᱚᱢᱤᱴᱤ ᱠᱚᱲᱟ ᱠᱷᱚᱱᱟᱜ ᱠᱚ ᱦᱩᱭ ᱥᱟᱹᱛ ᱦᱚᱪᱚᱭᱮᱫᱼᱟ ᱱᱚᱣᱟ ᱯᱷᱩᱴᱵᱚᱞ ᱴᱩᱨᱱᱟᱢᱮᱱᱴ ᱫᱚ᱾ ᱱᱤᱭᱟᱹ ᱫᱷᱟᱣ ᱱᱚᱣᱟ 2024 ᱥᱚᱫᱷᱟ ᱛᱮ ᱛᱟᱵᱚᱱ 35 ᱵᱚᱨᱥᱚ ᱨᱮᱱᱟᱜ ᱦᱩᱭ ᱥᱟᱹᱛᱚᱜ ᱠᱟᱱᱟ᱾ ᱚᱱᱟ ᱥᱟᱶᱛᱮ ᱴᱤᱢ ᱠᱚᱦᱚᱸ ᱟᱹᱰᱤ ᱱᱟᱯᱟᱭ ᱱᱟᱯᱟᱭ ᱴᱤᱢ ᱠᱚᱜᱮ ᱠᱚ ᱥᱮᱴᱮᱨ ᱟᱠᱟᱱᱟ᱾ ᱛᱚ ᱯᱷᱩᱞ ᱰᱤᱴᱮᱞᱥ ᱱᱟᱦᱟᱜ ᱤᱧ ᱞᱟᱹᱭ ᱟᱯᱮᱭᱟ ᱱᱚᱣᱟ ᱵᱷᱤᱰᱤᱭᱳ ᱨᱮᱫᱚ, ᱛᱤᱱᱟᱹᱜ ᱛᱟᱹᱨᱤᱠᱷ ᱚᱠᱚᱭ ᱚᱠᱚᱭ ᱴᱤᱢ ᱠᱚ ᱱᱟᱦᱟᱜ ᱠᱚ ᱦᱮᱡ ᱥᱮᱴᱮᱨ ᱟᱠᱟᱱᱟ, ᱚᱠᱟ ᱚᱠᱟ ᱛᱟᱹᱨᱤᱠᱷ ᱨᱮ ᱚᱠᱚᱭ ᱚᱠᱚᱭ ᱴᱤᱢ ᱠᱚ ᱱᱟᱦᱟᱜ ᱠᱚ ᱮᱱᱮᱡᱼᱟ, ᱚᱱᱟ ᱠᱚ ᱱᱟᱦᱟᱜ ᱤᱧ ᱞᱟᱹᱭ ᱟᱯᱮᱭᱟ ᱱᱚᱣᱟ ᱛᱮᱦᱮᱧᱟᱜ ᱵᱷᱤᱰᱤᱭᱳ ᱨᱮᱫᱚ᱾ ᱟᱨ ᱜᱨᱩᱯ ᱥᱤᱥᱴᱮᱢ ᱟᱠᱟᱫ ᱠᱚᱣᱟ ᱠᱚ ᱛᱟᱵᱚᱱ, ᱡᱟᱦᱟᱸ ᱛᱤᱱᱟᱹᱜ ᱠᱚ ᱦᱮᱡ ᱥᱮᱴᱮᱨ ᱟᱠᱟᱱ ᱯᱷᱩᱴᱵᱚᱞ ᱴᱩᱨᱱᱟᱢᱮᱱᱴ ᱨᱩᱥᱤᱠᱟ ᱵᱚᱭᱦᱟ ᱠᱚ ᱛᱟᱵᱚᱱ᱾ ᱡᱩᱫᱤ ᱴᱤᱢ ᱱᱟᱦᱟᱜ ᱵᱚᱱ ᱧᱮᱞ ᱠᱷᱟᱱ ᱫᱚ ᱯᱩᱭᱞᱩ ᱨᱮ ᱟᱱᱞᱤᱢᱤᱴᱮᱰ ᱱᱟᱦᱟᱜ ᱛᱟᱵᱚᱱ ᱠᱚ ᱠᱷᱚᱡᱽ ᱞᱮᱜᱼᱟ ᱱᱩᱠᱩ ᱡᱷᱟᱹᱨᱤ ᱴᱟᱺᱰᱤ ᱟᱨ ᱵᱷᱤᱛᱟᱹ ᱨᱟᱢᱫᱟ ᱨᱤᱱ ᱠᱚᱢᱤᱴᱤ ᱠᱚᱲᱟ ᱠᱚ᱾ ᱟᱨ ᱮᱱᱴᱨᱤ ᱯᱷᱤ ᱞᱮᱠᱟᱛᱮ ᱛᱟᱦᱮᱸ ᱞᱮᱱᱟ ᱛᱟᱵᱚᱱ 2569 ᱴᱟᱠᱟ᱾ ᱟᱨ ᱴᱤᱢ ᱫᱚ ᱱᱟᱦᱟᱜ ᱛᱟᱵᱚᱱ ᱟᱱᱞᱤᱢᱤᱴᱮᱰ᱾ ᱟᱨ ᱯᱨᱟᱭᱤᱡᱽ ᱱᱟᱦᱟᱜ ᱵᱚᱱ ᱧᱮᱞ ᱠᱷᱟᱱ ᱫᱚ ᱮᱛᱚᱦᱚᱵ ᱪᱟᱢᱯᱤᱭᱟᱱ ᱴᱤᱢ ᱞᱮᱠᱟ ᱛᱮᱫᱚ ᱱᱟᱦᱟᱜ ᱮ ᱧᱟᱢᱟ 1 ᱞᱟᱠᱷ ᱴᱟᱠᱟ ᱯᱞᱟᱥ ᱴᱨᱚᱯᱷᱤ, ᱥᱮᱠᱮᱱᱰ ᱯᱞᱮᱥ ᱞᱮᱠᱟ ᱛᱮᱫᱚᱭ ᱧᱟᱢᱟ 70,000 ᱴᱟᱠᱟ ᱯᱞᱟᱥ ᱴᱨᱚᱯᱷᱤ, ᱛᱷᱟᱨᱰ ᱟᱨ ᱯᱷᱳᱨᱛᱷ ᱫᱚ ᱱᱟᱦᱟᱜ ᱠᱤᱱ ᱧᱟᱢᱟ ᱛᱟᱵᱚᱱ 40,000 ᱟᱨ 30,000 ᱴᱟᱠᱟ᱾ ᱚᱱᱟ ᱥᱟᱶᱛᱮ ᱮᱠᱥᱮᱞᱮᱱᱴ ᱮᱣᱟᱨᱰ ᱦᱚᱸ ᱛᱟᱦᱮᱸ ᱞᱮᱱᱟ ᱵᱮᱥᱴ ᱯᱞᱮᱭᱟᱨ 5,000 ᱴᱟᱠᱟ᱾ ᱱᱚᱣᱟ ᱫᱚ ᱱᱟᱦᱟᱜ 35 ᱤᱭᱟᱨᱥ ᱡᱩᱱᱤᱭᱚᱨ ᱵᱚᱭᱮᱡᱽ ᱠᱞᱟᱵᱽ ᱡᱷᱟᱹᱨᱤ ᱴᱟᱺᱰᱤ ᱮᱱᱰ ᱵᱷᱤᱛᱟᱹ ᱨᱟᱢᱫᱟ ᱨᱤᱱ ᱠᱚᱢᱤᱴᱤ ᱠᱚᱲᱟ ᱠᱚ ᱱᱚᱜᱼᱚ ᱱᱚᱝᱠᱟ ᱚᱨᱜᱟᱱᱟᱭᱤᱡᱽ ᱟᱠᱟᱫᱼᱟ ᱠᱚ᱾ ᱛᱚ ᱚᱱᱟ ᱜᱮ ᱱᱟᱦᱟᱜ ᱤᱧ ᱞᱟᱹᱭ ᱟᱯᱮᱭᱟ ᱛᱮᱦᱮᱧᱟᱜ ᱵᱷᱤᱰᱤᱭᱳ ᱨᱮᱫᱚ, ᱡᱮ ᱡᱟᱦᱟᱸ ᱛᱤᱱᱟᱹᱜ ᱜᱮ ᱴᱤᱢ ᱠᱚ ᱥᱮᱴᱮᱨ ᱟᱠᱟᱱᱟ, ᱚᱠᱚᱭ ᱚᱠᱚᱭ ᱴᱤᱢ ᱚᱠᱟ ᱦᱤᱞᱳᱜ ᱠᱚ ᱮᱱᱮᱡᱼᱟ, ᱚᱱᱟ ᱥᱟᱶᱛᱮ ᱴᱟᱭᱤᱢ ᱠᱚ ᱛᱤᱱᱟᱹᱜ ᱴᱟᱭᱤᱢ ᱠᱷᱚᱱ ᱮᱛᱚᱦᱚᱵᱚᱜᱼᱟ, ᱚᱱᱟ ᱠᱚ ᱯᱷᱩᱞ ᱰᱤᱴᱮᱞᱥ ᱱᱟᱦᱟᱜ ᱤᱧ ᱞᱟᱹᱭ ᱟᱯᱮᱭᱟ ᱱᱚᱣᱟ ᱛᱮᱦᱮᱧᱟᱜ ᱵᱷᱤᱰᱤᱭᱳ ᱨᱮᱫᱚ᱾ ᱛᱚ ᱡᱟᱦᱟᱸ ᱛᱤᱱᱟᱹᱜ ᱜᱮ ᱟᱵᱚ ᱴᱷᱮᱱ ᱦᱮᱡ ᱥᱮᱴᱮᱨ ᱟᱠᱟᱱᱟ ᱱᱚᱣᱟ ᱴᱟᱭ ᱥᱤᱴ ᱯᱷᱤᱠᱥᱪᱟᱨ ᱠᱚ, ᱚᱱᱟ ᱜᱮ ᱱᱟᱦᱟᱜ ᱤᱧ ᱞᱟᱹᱭ ᱟᱯᱮᱭᱟ᱾ ᱡᱷᱟᱹᱨᱤ ᱴᱟᱺᱰᱤ and ᱵᱷᱤᱛᱟᱹ ᱨᱟᱢᱫᱟ football association 2024 junior boys club, post office ᱵᱷᱤᱛᱟᱹ ᱨᱟᱢᱫᱟ, ᱵᱷᱟᱭᱟ ᱵᱚᱦᱚᱲᱫᱟ ᱨᱳᱰ, PS ᱛᱤᱨᱤᱝ, ᱰᱤᱥᱴ ᱢᱚᱭᱩᱨᱵᱷᱚᱸᱡᱽ, ᱥᱴᱮᱴ ᱳᱰᱤᱥᱟ᱾ ᱛᱟᱹᱨᱤᱠᱷ ᱵᱚᱱ ᱧᱮᱞ ᱠᱷᱟᱱ ᱫᱚ 11, 12, 13 ᱰᱤᱥᱮᱢᱵᱚᱨ 2024᱾ ᱜᱨᱩᱯ ᱟᱠᱟᱫ ᱠᱚᱣᱟ ᱠᱚ ᱛᱟᱵᱚᱱ, group A, group B, group C, group D, group E, group F, group G, group H᱾ Total ᱛᱟᱵᱚᱱ ᱟᱴᱴᱤ ᱜᱨᱩᱯ ᱟᱠᱟᱫ ᱠᱚᱣᱟ ᱠᱚ᱾ ᱢᱤᱫᱴᱟᱝ ᱜᱨᱩᱯ ᱨᱮ 12ᱴᱤ ᱠᱟᱛᱮ ᱢᱮᱱᱟᱜ ᱟᱠᱟᱫ ᱠᱚᱣᱟ᱾ ᱴᱳᱴᱟᱞ ᱛᱟᱵᱚᱱ ᱟᱴᱴᱤ, 12 ᱟᱴᱟᱝ 96, 96ᱴᱤ ᱴᱤᱢ ᱱᱟᱜ ᱠᱚ ᱮᱱᱮᱡᱼᱟ ᱱᱤᱭᱟᱹ ᱫᱷᱟᱣ ᱫᱚ, ᱱᱚᱣᱟ 2024 ᱡᱟᱦᱟᱸ ᱱᱚᱣᱟ ᱢᱮᱱᱟᱜ ᱟᱠᱟᱫᱼᱟ ᱰᱚᱵᱚᱞ ᱯᱷᱤᱞᱰ ᱡᱷᱟᱹᱨᱤ ᱴᱟᱺᱰᱤ ᱨᱮᱫᱚ᱾ ᱛᱚ ᱚᱱᱟ ᱜᱮ ᱱᱟᱜ ᱤᱧ ᱞᱟᱹᱭ ᱟᱯᱮᱭᱟ ᱛᱟᱵᱚᱱ, ᱡᱟᱦᱟᱸ ᱪᱮ ᱮᱛᱚᱦᱚᱵ ᱴᱟᱭᱤᱢ ᱵᱚᱱ ᱧᱮᱞ ᱠᱷᱟᱱ ᱫᱚ 8:30 ᱠᱷᱚᱱ ᱢᱮᱱᱟᱜ ᱟᱠᱟᱫᱼᱟ, 8:30 ᱠᱷᱚᱱ 8:50, ᱢᱟᱱᱮ 20 ᱢᱤᱱᱤᱴ ᱠᱟᱛᱮ ᱮᱱᱮᱡ ᱫᱚ ᱦᱩᱭ ᱥᱟᱹᱛᱚᱜᱼᱟ᱾ ᱡᱟᱦᱟᱸ ᱛᱤᱱᱟᱹᱜ ᱜᱮ ᱱᱟᱜ ᱮᱱᱮᱡ ᱢᱮᱱᱟᱜ ᱟᱠᱟᱫᱼᱟ, 20 ᱢᱤᱱᱤᱴ ᱠᱟᱛᱮ, ᱚᱱᱟ ᱯᱚᱨᱮ 5 ᱢᱤᱱᱤᱴ ᱜᱮᱯᱥ ᱢᱮᱱᱟᱜ ᱟᱠᱟᱫᱼᱟ᱾ ᱚᱱᱟ ᱯᱚᱨᱮ 8:55 ᱠᱷᱚᱱ 9:15, ᱚᱱᱠᱟᱜᱮ 20 ᱢᱤᱱᱤᱴ ᱠᱟᱛᱮ ᱱᱟᱜ ᱢᱮᱱᱟᱜ ᱟᱠᱟᱫᱼᱟ ᱡᱟᱦᱟᱸ ᱠᱷᱮᱞᱳ ᱥᱚᱢᱚᱭ ᱫᱚ, ᱟᱨ 5 ᱢᱤᱱᱤᱴ ᱱᱟᱜ ᱛᱟᱵᱚᱱ ᱨᱮᱥᱴ ᱢᱮᱱᱟᱜ ᱟᱠᱟᱫᱼᱟ᱾ ᱛᱚ ᱯᱷᱩᱞ ᱰᱤᱴᱮᱞ ᱱᱟᱜ ᱤᱧ ᱞᱟᱹᱭ ᱟᱯᱮᱭᱟ ᱮᱛᱚᱦᱚᱵ ᱠᱷᱚᱱ ᱢᱩᱪᱟᱹᱫ ᱫᱷᱟᱹᱵᱤᱡ᱾ ᱛᱚ ᱛᱤᱱᱟᱹᱜ ᱱᱟᱯᱟᱭ ᱱᱟᱯᱟᱭ ᱴᱤᱢ ᱠᱚ ᱱᱟᱜ ᱠᱚ ᱥᱮᱴᱮᱨ ᱟᱠᱟᱱᱟ, ᱚᱱᱟ ᱠᱚᱜᱮ ᱱᱟᱜ ᱤᱧ ᱞᱟᱹᱭ ᱥᱟᱰᱮ ᱟᱸᱡᱚᱢ ᱟᱵᱚᱱᱟ᱾ ᱛᱚ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱟᱨ ᱡᱟᱦᱟᱸᱭ ᱠᱚ ᱱᱟᱜ ᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱨᱮ, ᱮᱱᱠᱷᱟᱱ ᱪᱮᱱᱮᱞ ᱛᱟᱹᱞᱤᱧ ᱥᱟᱵᱥᱠᱨᱟᱭᱤᱵ ᱯᱮ, ᱱᱚᱝᱠᱟ ᱜᱮ ᱟᱨᱚ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱚᱣᱟ ᱛᱮᱦᱮᱧᱟᱜ ᱱᱚᱣᱟ ᱵᱷᱤᱰᱤᱭᱳ ᱵᱚ ᱢᱟᱲᱟᱝ ᱥᱮᱫ ᱵᱚ ᱧᱮᱞ ᱩᱛᱟᱹᱨᱟ᱾ ᱮᱛᱚᱦᱚᱵ ᱜᱮᱢ ᱟᱨ ᱵᱟᱝ ᱱᱟᱜ ᱯᱩᱭᱞᱩ ᱢᱮᱪ ᱫᱚ ᱱᱟᱜ ᱠᱤᱱ ᱮᱱᱮᱡ ᱧᱟᱯᱟᱢ ᱟᱠᱟᱱᱟ, ᱟᱨ ᱵᱟᱝ ᱱᱟᱜ ᱮᱛᱚᱦᱚᱵ ᱨᱮᱫᱚ ᱱᱟᱜ ᱠᱤᱱ ᱮᱱᱮᱡ ᱧᱟᱯᱟᱢ ᱟᱠᱟᱱᱟ JBC FC versus ᱠᱟᱠᱟᱯᱩᱛᱨᱟ FC ᱫᱚᱞᱥᱚᱨᱟ᱾ ᱚᱱᱟ ᱯᱚᱨᱮ ᱠᱤᱱ ᱮᱱᱮᱡ ᱧᱟᱯᱟᱢ ᱟᱠᱟᱱᱟ ᱥᱟᱱ ᱠᱩᱞᱟᱹᱭᱵᱮᱨᱟ FC versus ᱢᱩᱱᱟ FC ᱵᱟᱫᱟᱢ ᱯᱟᱦᱟᱲ᱾ ᱚᱱᱟ ᱯᱚᱨᱮ ᱠᱤᱱ ᱮᱱᱮᱡ ᱧᱟᱯᱟᱢ ᱟᱠᱟᱱᱟ ᱥᱮᱸᱜᱮᱞ ᱥᱤᱝ FC A ᱪᱷᱟᱯᱚᱞ ᱵᱷᱟᱨᱥᱮᱥ ᱵᱟᱪᱲᱟ ᱵᱟᱭᱟᱨ FC ᱫᱩᱵᱞᱟ ᱥᱴᱟᱨ᱾ ᱚᱱᱟ ᱯᱚᱨᱮ ᱠᱤᱱ ᱮᱱᱮᱡ ᱧᱟᱯᱟᱢ ᱟᱠᱟᱱᱟ ᱦᱟᱣᱲᱟ express FC versus 11 bullet FC ᱛᱟᱢᱩᱰᱤᱦᱟ᱾ ᱚᱱᱟ ᱯᱚᱨᱮ ᱠᱤᱱ ᱮᱱᱮᱡ ᱧᱟᱯᱟᱢ ᱟᱠᱟᱱᱟ 9 ᱥᱴᱟᱨ FC versus ᱵᱚᱱᱤᱛᱟ FC A PKT᱾ ᱚᱱᱟ ᱯᱚᱨᱮ ᱠᱤᱱ ᱮᱱᱮᱡ ᱧᱟᱯᱟᱢ ᱟᱠᱟᱱᱟ ᱥᱩᱯᱟᱨ ᱯᱟᱣᱟᱨ FC versus ᱰᱟᱨᱢᱮᱥᱟ FC᱾ ᱱᱚᱣᱟ ᱫᱚ ᱱᱟᱜ ᱜᱨᱩᱯ A ᱨᱮ ᱛᱟᱵᱚ ᱱᱩᱠᱩ ᱫᱚ ᱱᱟᱜ ᱠᱚ ᱮᱱᱮᱡ ᱧᱟᱯᱟᱢ ᱟᱠᱟᱱᱟ᱾ ᱱᱩᱠᱩ ᱱᱩᱠᱩ ᱵᱷᱤᱛᱤᱨ ᱨᱮ ᱮᱱᱮᱡ ᱦᱩᱭ ᱥᱟᱹᱛᱚᱜᱼᱟ ᱡᱟᱦᱟᱸ ᱱᱚᱣᱟ ᱯᱷᱩᱴᱵᱚᱞ ᱴᱩᱨᱱᱟᱢᱮᱱᱴ ᱜᱨᱩᱯ A᱾ ᱚᱱᱟ ᱯᱚᱨᱮᱧ ᱞᱟᱹᱭ ᱟᱯᱮ ᱠᱟᱱᱟ ᱡᱟᱦᱟᱸ ᱪᱮ ᱜᱨᱩᱯ B ᱨᱮᱦᱚᱸ ᱟᱹᱰᱤ ᱱᱟᱯᱟᱭ ᱱᱟᱯᱟᱭ ᱴᱤᱢ ᱠᱚᱜᱮ ᱠᱚ ᱥᱮᱴᱮᱨ ᱟᱠᱟᱱᱟ᱾ ᱩᱱᱠᱩ ᱦᱚᱸᱧ ᱞᱟᱹᱭ ᱟᱯᱮᱭᱟ ᱛᱟᱵᱚᱱ ᱚᱠᱚᱭ ᱚᱠᱚᱭ ᱴᱤᱢ ᱠᱚ ᱱᱟᱜ ᱠᱚ ᱮᱱᱮᱡᱼᱟ᱾ ᱛᱚ ᱯᱩᱭᱞᱩ ᱜᱮᱢ ᱞᱮᱠᱟ ᱛᱮᱫᱚ ᱱᱟᱜ ᱠᱚ ᱮᱱᱮᱡ ᱧᱟᱯᱟᱢ ᱠᱟᱱᱟ ᱪᱮᱴᱮᱨ ᱢᱩᱱᱰᱩ ᱰᱩᱠᱨᱟ ᱪᱮᱴᱨᱟ FC versus AK ᱢᱤᱞᱚᱱ ᱯᱟᱛᱟ ᱯᱟᱲᱥᱟ᱾ ᱚᱱᱟ ᱯᱚᱨᱮ ᱠᱤᱱ ᱮᱱᱮᱡ ᱧᱟᱯᱟᱢ ᱠᱟᱱᱟ YBFC Rairangpur versus master FC᱾ ᱚᱱᱟ ᱯᱚᱨᱮ ᱠᱤᱱ ᱮᱱᱮᱡ ᱧᱟᱯᱟᱢ ᱠᱟᱱᱟ ᱪᱟᱸᱫᱽᱲᱟ FC versus ᱡᱟᱢᱫᱟ 11 FC᱾ ᱚᱱᱟ ᱯᱚᱨᱮ ᱠᱤᱱ ᱮᱱᱮᱡ ᱧᱟᱯᱟᱢ ᱠᱟᱱᱟ ᱰᱟᱭᱤᱱ ᱥᱟᱥᱟᱝ FC versus score 11 FC ᱥᱟᱨᱡᱚᱢ ᱫᱟᱜ ᱡᱷᱟᱲᱠᱷᱚᱸᱰ᱾ ᱚᱱᱟ ᱯᱚᱨᱮ ᱠᱤᱱ ᱮᱱᱮᱡ ᱧᱟᱯᱟᱢ ᱠᱟᱱᱟ ᱥᱟᱨᱱᱟ.com B ᱜᱷᱩᱲᱟᱹ ᱨᱟᱡᱽᱱᱚᱜᱚᱨ ᱡᱷᱟᱲᱠᱷᱚᱸᱰ ᱵᱷᱟᱨᱥᱮᱥ ᱠᱷᱮᱨᱣᱟᱲ FC᱾ ᱚᱱᱟ ᱯᱚᱨᱮ ᱠᱤᱱ ᱮᱱᱮᱡ ᱧᱟᱯᱟᱢ ᱠᱟᱱᱟ BBSR FC versus ᱵᱷᱚᱫᱨᱚᱠ FC᱾ ᱱᱚᱣᱟ ᱫᱚ ᱱᱟᱜ ᱛᱟᱵᱚᱱ ᱜᱨᱩᱯ B᱾ Group B ᱨᱮ ᱛᱟᱵᱚᱱ ᱱᱩᱠᱩ ᱱᱩᱠᱩ ᱱᱟᱜ ᱠᱚ ᱮᱱᱮᱡ ᱧᱟᱯᱟᱢ ᱠᱟᱱᱟ, ᱡᱟᱦᱟᱸ ᱛᱤᱱᱟᱹᱜ ᱜᱮ ᱱᱟᱜ ᱤᱧ ᱞᱟᱹᱭ ᱥᱟᱰᱮ ᱟᱸᱡᱚᱢᱟᱫ ᱵᱚᱱᱟ᱾ ᱟᱨ ᱴᱟᱭᱤᱢ ᱢᱟ ᱱᱟᱜ ᱚᱱᱠᱟ ᱜᱮ ᱠᱚᱱᱴᱤᱱᱤᱭᱩ ᱪᱟᱹᱞᱩ ᱠᱚᱜᱼᱟ, ᱡᱟᱦᱟᱸ ᱪᱮ 5 ᱢᱤᱱᱤᱴ ᱠᱟᱛᱮ ᱜᱮᱯᱥ ᱢᱮᱱᱟᱜ ᱟᱠᱟᱫᱼᱟ᱾ ᱚᱱᱟ ᱯᱚᱨᱮ ᱡᱟᱦᱟᱸ ᱪᱮ ᱜᱨᱩᱯ C, group C ᱱᱟᱜ ᱤᱧ ᱞᱟᱹᱭ ᱟᱯᱮᱭᱟ ᱛᱟᱵᱚᱱ ᱚᱠᱚᱭ ᱚᱠᱚᱭ ᱴᱤᱢ ᱠᱚ ᱱᱟᱜ ᱠᱚ ᱦᱮᱡ ᱥᱮᱴᱮᱨ ᱟᱠᱟᱱᱟ᱾ ᱮᱛᱚᱦᱚᱵ ᱜᱮᱢ ᱞᱮᱠᱟ ᱛᱮᱫᱚ ᱱᱟᱜ ᱠᱤᱱ ᱮᱱᱮᱡ ᱧᱟᱯᱟᱢ ᱟᱠᱟᱱᱟ 7 ᱥᱴᱟᱨ ᱜᱟᱫᱲᱟ FC ᱡᱷᱟᱲᱠᱷᱚᱸᱰ ᱵᱷᱟᱨᱥᱮᱥ ᱯᱨᱚᱵᱤᱬ FC ᱯᱚᱴᱠᱟ, ᱡᱷᱟᱲᱠᱷᱚᱸᱰ᱾ ᱚᱱᱟ ᱯᱚᱨᱮ ᱠᱤᱱ ᱮᱱᱮᱡ ᱧᱟᱯᱟᱢ ᱠᱟᱱᱟ ᱢᱚᱭᱩᱨᱵᱷᱚᱸᱡᱽ tiger FC versus next time FC ᱜᱟᱹᱢᱵᱷᱟᱹᱨᱤᱭᱟᱹ, ᱡᱷᱟᱲᱠᱷᱚᱸᱰ᱾ ᱚᱱᱟ ᱯᱚᱨᱮ ᱠᱤᱱ ᱮᱱᱮᱡ ᱧᱟᱯᱟᱢ ᱠᱟᱱᱟ ABC ᱩᱞᱤᱰᱤ FC Jharkhand ᱵᱷᱟᱨᱥᱮᱥ ᱱᱟᱭᱱᱤᱛᱟᱞ FC ᱡᱷᱤᱠᱯᱟᱱᱤ, ᱡᱷᱟᱲᱠᱷᱚᱸᱰ᱾ ᱚᱱᱟ ᱯᱚᱨᱮ ᱠᱤᱱ ᱮᱱᱮᱡ ᱧᱟᱯᱟᱢ ᱠᱟᱱᱟ LS FC ᱠᱟᱥᱤᱵᱮᱲᱟ, ᱡᱷᱟᱲᱠᱷᱚᱸᱰ ᱵᱷᱟᱨᱥᱮᱥ ᱥᱟᱨᱱᱟ.ᱠᱚᱢ A ᱜᱷᱩᱲᱟᱹ ᱨᱟᱡᱽᱱᱚᱜᱚᱨ, ᱡᱷᱟᱲᱠᱷᱚᱸᱰ᱾ ᱚᱱᱟ ᱯᱚᱨᱮ ᱠᱤᱱ ᱮᱱᱮᱡ ᱧᱟᱯᱟᱢ ᱠᱟᱱᱟ ᱱᱚᱵᱢᱤ ᱥᱴᱟᱨ ᱢᱮᱨᱩᱴ, UP versus ᱡᱟᱦᱮᱨ ᱟᱭᱳ FC ᱰᱩᱢᱠᱟ, ᱡᱷᱟᱲᱠᱷᱚᱸᱰ᱾ ᱚᱱᱟ ᱯᱚᱨᱮ ᱠᱤᱱ ᱮᱱᱮᱡ ᱧᱟᱯᱟᱢ ᱠᱟᱱᱟ AJ FC versus ᱥᱠᱟᱭ ᱥᱴᱟᱨ FC᱾ ᱱᱚᱣᱟ ᱫᱚ ᱱᱟᱦᱟᱜ ᱛᱟᱵᱚᱱ ᱜᱨᱩᱯ C᱾ ᱚᱱᱟ ᱯᱚᱨᱮᱧ ᱞᱟᱹᱭ ᱟᱯᱮ ᱠᱟᱱᱟ ᱛᱟᱵᱚᱱ ᱡᱟᱦᱟᱸ ᱥᱮ ᱜᱨᱩᱯ D᱾ Group D ᱨᱮᱦᱚᱸ ᱟᱹᱰᱤ ᱱᱟᱯᱟᱭ ᱱᱟᱯᱟᱭ ᱴᱤᱢ ᱠᱚᱜᱮ ᱢᱮᱱᱟᱜ ᱟᱠᱟᱫ ᱠᱚᱣᱟ᱾ ᱩᱱᱠᱩ ᱱᱟᱦᱟᱜ ᱤᱧ ᱞᱟᱹᱭ ᱟᱯᱮᱭᱟ ᱮᱛᱚᱦᱚᱵ ᱠᱷᱚᱱ ᱢᱩᱪᱟᱹᱫ ᱫᱷᱟᱹᱵᱤᱡ᱾ ᱯᱩᱭᱞᱩ ᱜᱮᱢ ᱞᱮᱠᱟ ᱛᱮᱫᱚ ᱱᱟᱦᱟᱜ ᱠᱤᱱ ᱮᱱᱮᱡ ᱧᱟᱯᱟᱢ ᱠᱟᱱᱟ ᱢᱟᱥᱴᱟᱨ ᱢᱮᱢᱳᱨᱤᱭᱟᱞ ᱠᱞᱟᱵᱽ ᱵᱷᱟᱛᱜᱚᱲᱟ ᱵᱷᱟᱨᱥᱮᱥ ᱜᱳᱞᱢᱟᱞ FC ᱠᱚᱨᱟᱱᱰᱤ, ᱡᱷᱟᱲᱠᱷᱚᱸᱰ᱾ ᱚᱱᱟ ᱯᱚᱨᱮ ᱠᱤᱱ ᱮᱱᱮᱡ ᱧᱟᱯᱟᱢ ᱠᱟᱱᱟ BTMC ᱛᱤᱞᱟᱹᱭᱰᱤ FC Jharkhand ᱵᱷᱟᱨᱥᱮᱥ ᱟᱭᱳ ᱵᱟᱵᱟ FC᱾ ᱚᱱᱟ ᱯᱚᱨᱮ ᱠᱤᱱ ᱮᱱᱮᱡ ᱧᱟᱯᱟᱢ ᱠᱟᱱᱟ ᱵᱚᱱᱤᱛᱟ FC B PKT ᱵᱷᱟᱨᱥᱮᱥ ᱱᱮᱦᱟ sporting club A West Bengal. ᱚᱱᱟ ᱯᱚᱨᱮ ᱠᱤᱱ ᱮᱱᱮᱡ ᱧᱟᱯᱟᱢ ᱠᱟᱱᱟ ᱥᱟᱝᱠᱷᱚ ᱵᱷᱟᱭ FC ᱵᱷᱟᱨᱥᱮᱥ ᱨᱚᱭᱟᱞ 11 FC A ᱜᱷᱚᱬᱪᱟ᱾ ᱚᱱᱟ ᱯᱚᱨᱮ ᱠᱤᱱ ᱮᱱᱮᱡ ᱧᱟᱯᱟᱢ ᱠᱟᱱᱟ ᱢᱟᱢᱩ ᱵᱷᱚᱬᱡᱟ FC ᱵᱷᱟᱨᱥᱮᱥ RRMS FC᱾ ᱚᱱᱟ ᱯᱚᱨᱮ ᱠᱤᱱ ᱮᱱᱮᱡ ᱧᱟᱯᱟᱢ ᱠᱟᱱᱟ ᱠᱷᱟᱲᱟᱝ FC ᱵᱷᱟᱨᱥᱮᱥ ᱵᱚᱥᱚᱛᱯᱩᱨ FC᱾ ᱱᱚᱣᱟ ᱫᱚ ᱱᱟᱦᱟᱜ ᱛᱟᱵᱚᱱ ᱜᱨᱩᱯ D, ᱡᱟᱦᱟᱸ ᱪᱮ ᱱᱟᱦᱟᱜ 11 ᱛᱟᱹᱨᱤᱠᱷ ᱫᱚ ᱱᱟᱦᱟᱜ ᱠᱚ ᱮᱱᱮᱡ ᱧᱟᱯᱟᱢ ᱠᱟᱱᱟ group A, group B, group C, group D, ᱱᱩᱠᱩ ᱜᱮ ᱱᱟᱦᱟᱜ ᱠᱚ ᱮᱱᱮᱡᱼᱟ ᱛᱟᱵᱚᱱ 11 ᱛᱟᱹᱨᱤᱠᱷ ᱫᱚ᱾ ᱟᱨ ᱚᱱᱟ ᱯᱚᱨᱮ ᱱᱟᱦᱟᱜ ᱤᱧ ᱞᱟᱹᱭ ᱟᱯᱮ ᱠᱟᱱᱟ ᱡᱟᱦᱟᱸ ᱪᱮ group E, group F, group G, group H, ᱱᱩᱠᱩ ᱫᱚ ᱱᱟᱦᱟᱜ 12 ᱛᱟᱹᱨᱤᱠᱷ ᱠᱚ ᱮᱱᱮᱡᱼᱟ᱾ ᱟᱨ ᱴᱟᱭᱤᱢ ᱫᱚ ᱱᱟᱦᱟᱜ ᱛᱟᱵᱚᱱ ᱤᱱᱟᱹ 8:30 ᱠᱷᱚᱱ ᱜᱮ ᱮᱛᱚᱦᱚᱵ ᱟᱠᱟᱱᱟ, ᱡᱟᱦᱟᱸ ᱪᱮ 8:30 ᱠᱷᱚᱱ 8:50, ᱢᱟᱱᱮ 20 ᱢᱤᱱᱤᱴ ᱠᱟᱛᱮ ᱜᱮ, ᱟᱨ ᱜᱮᱯ ᱥᱟᱱᱟᱜ 5 ᱢᱤᱱᱤᱴ, ᱚᱱᱟ ᱢᱟ ᱱᱟᱦᱟᱜ ᱤᱧ ᱞᱟᱹᱭ ᱟᱠᱟᱫ ᱯᱮ ᱜᱮᱭᱟ᱾ ᱠᱟᱱᱟ ᱜᱨᱩᱯ E᱾ Group E ᱨᱮᱦᱚᱸ ᱛᱟᱵᱚᱱ ᱟᱹᱰᱤ ᱱᱟᱯᱟᱭ ᱱᱟᱯᱟᱭ ᱴᱤᱢ ᱠᱚᱜᱮ ᱢᱮᱱᱟᱜ ᱟᱠᱟᱫ ᱠᱚᱣᱟ, ᱚᱱᱟ ᱨᱮᱦᱚᱸ ᱟᱹᱰᱤ ᱱᱟᱯᱟᱭ ᱱᱟᱯᱟᱭ ᱴᱤᱢ ᱠᱚᱜᱮ ᱱᱟᱦᱟᱜ ᱠᱚ ᱦᱮᱡ ᱥᱮᱴᱮᱨ ᱟᱠᱟᱱᱟ᱾ ᱛᱚ ᱮᱛᱚᱦᱚᱵ ᱜᱮᱢ ᱞᱮᱠᱟ ᱛᱮᱫᱚ ᱱᱟᱦᱟᱜ ᱠᱤᱱ ᱮᱱᱮᱡᱼᱟ ᱡᱩᱱᱤᱭᱚᱨ ᱥᱯᱳᱨᱴᱤᱝ ᱠᱞᱟᱵᱽ ᱵᱷᱟᱨᱥᱮᱥ ᱩᱰᱟᱱ FC ᱵᱚᱱᱠᱟᱴᱤ᱾ ᱚᱱᱟ ᱯᱚᱨᱮ ᱠᱤᱱ ᱮᱱᱮᱡ ᱧᱟᱯᱟᱢ ᱠᱟᱱᱟ MBS club ᱵᱮᱞᱯᱚᱥᱤ ᱵᱷᱟᱨᱥᱮᱥ AKAJ ᱨᱟᱝᱜᱟᱜᱷᱩᱴᱩ, ᱡᱷᱟᱲᱠᱷᱚᱸᱰ᱾ ᱚᱱᱟ ᱯᱚᱨᱮ ᱠᱤᱱ ᱮᱱᱮᱡ ᱧᱟᱯᱟᱢ ᱠᱟᱱᱟ ᱱᱟᱨᱜᱤ ᱵᱷᱟᱨᱥᱮᱥ ᱥᱮᱸᱜᱮᱞᱫᱟ FC ᱨᱟᱡᱽᱱᱚᱜᱚᱨ, ᱡᱷᱟᱲᱠᱷᱚᱸᱰ᱾ ᱚᱱᱟ ᱯᱚᱨᱮ ᱠᱤᱱ ᱮᱱᱮᱡ ᱧᱟᱯᱟᱢ ᱠᱟᱱᱟ ᱥᱟᱵᱤᱛᱨᱤ ᱫᱮᱵᱤ ᱥᱯᱳᱨᱴᱤᱝ ᱠᱞᱟᱵᱽ ᱡᱷᱟᱲᱠᱷᱚᱸᱰ ᱵᱷᱟᱨᱥᱮᱥ ᱠᱚᱨᱚᱧᱡᱤᱭᱟ NSC᱾ ᱚᱱᱟ ᱯᱚᱨᱮ ᱠᱤᱱ ᱮᱱᱮᱡ ᱧᱟᱯᱟᱢ ᱟᱠᱟᱱᱟ ᱟᱭᱳ ᱵᱟᱵᱟ FC versus Bhutan blue FC Jharkhand. ᱚᱱᱟ ᱯᱚᱨᱮ ᱠᱤᱱ ᱮᱱᱮᱡ ᱧᱟᱯᱟᱢ ᱟᱠᱟᱱᱟ NS ᱵᱩᱨᱩᱰᱷᱟᱸᱜᱟ ᱡᱷᱟᱲᱠᱷᱚᱸᱰ ᱵᱷᱟᱨᱥᱮᱥ ᱨᱚᱭᱟᱞ ᱪᱮᱞᱮᱧᱡᱟᱨ CPR ᱠᱚᱨᱚᱧᱡᱤᱭᱟ᱾ ᱱᱚᱣᱟ ᱫᱚ ᱱᱟᱦᱟᱜ ᱛᱟᱵᱚᱱ 12 ᱰᱤᱥᱮᱢᱵᱚᱨ 2024 ᱜᱨᱩᱯ E ᱨᱮᱱᱟᱜ ᱛᱟᱵᱚᱱ ᱱᱩᱠᱩ ᱫᱚᱠᱚ ᱮᱱᱮᱡ᱾ ᱟᱨ ᱴᱟᱭᱤᱢ ᱫᱚ ᱱᱟᱦᱟᱜ ᱛᱟᱵᱚᱱ 8:30 ᱠᱷᱚᱱ 8:50, ᱚᱱᱠᱟ ᱜᱮ ᱱᱟᱦᱟᱜ ᱛᱟᱵᱚᱱ 5 ᱢᱤᱱᱤᱴ ᱜᱮᱯᱥ ᱛᱟᱦᱮᱱᱟ᱾ ᱚᱱᱟ ᱯᱚᱨᱮ ᱚᱱᱛᱮ ᱱᱟᱦᱟᱜ ᱮᱱᱮᱡ ᱠᱚᱱᱴᱤᱱᱤᱭᱩ ᱪᱟᱹᱞᱩ ᱠᱚᱜ ᱜᱮᱭᱟ᱾ ᱚᱱᱟ ᱯᱚᱨᱮᱧ ᱞᱟᱹᱭ ᱟᱯᱮ ᱠᱟᱱᱟ ᱡᱟᱦᱟᱸ ᱪᱮ ᱚᱱᱟ ᱠᱚ ᱥᱮᱴᱮᱨ ᱟᱠᱟᱱᱟ, ᱚᱱᱟ ᱠᱚᱧ ᱞᱟᱹᱭ ᱟᱯᱮ ᱠᱟᱱ ᱜᱮᱭᱟ᱾ ᱛᱚ ᱯᱩᱭᱞᱩ ᱨᱮᱫᱚ ᱱᱟᱦᱟᱜ ᱠᱤᱱ ᱮᱱᱮᱡ ᱧᱟᱯᱟᱢ ᱠᱟᱱ ᱨᱚᱭᱟᱞ 11 FC B ᱜᱷᱚᱲᱪᱟ ᱵᱷᱟᱨᱥᱮᱥ ᱥᱟᱨᱱᱟ ᱥᱯᱳᱨᱴᱤᱝ ᱠᱞᱟᱵᱽ᱾ ᱚᱱᱟ ᱯᱚᱨᱮ ᱠᱤᱱ ᱮᱱᱮᱡ ᱧᱟᱯᱟᱢ ᱟᱠᱟᱱᱟ ᱱᱮᱦᱟ ᱥᱯᱳᱨᱴᱤᱝ ᱠᱞᱟᱵᱽ C West Bengal ᱵᱷᱟᱨᱥᱮᱥ ᱥᱟᱣᱱᱟ FC A᱾ ᱚᱱᱟ ᱯᱚᱨᱮ ᱠᱤᱱ ᱮᱱᱮᱡ ᱧᱟᱯᱟᱢ ᱟᱠᱟᱱᱟ ᱛᱤᱥᱤᱰᱤᱦᱤᱭᱟ FC Keonjhar ᱵᱷᱟᱨᱥᱮᱥ ᱦᱮᱢᱵᱨᱚᱢ ᱵᱨᱚᱫᱚᱨᱥ ᱡᱟᱸᱜᱮᱜᱚᱲᱟ ᱡᱷᱟᱲᱠᱷᱚᱸᱰ᱾ ᱚᱱᱟ ᱯᱚᱨᱮ ᱠᱤᱱ ᱮᱱᱮᱡ ᱧᱟᱯᱟᱢ ᱟᱠᱟᱱᱟ ᱯᱤᱭᱚᱱᱟᱨ FC ᱵᱷᱟᱨᱥᱮᱥ ᱞᱚᱭᱟᱨ ᱵᱚᱭᱮᱡᱽ ᱴᱟᱴᱟ ᱡᱷᱟᱲᱠᱷᱚᱸᱰ᱾ ᱚᱱᱟ ᱯᱚᱨᱮ ᱠᱤᱱ ᱮᱱᱮᱡ ᱧᱟᱯᱟᱢ ᱟᱠᱟᱱᱟ TMS ᱵᱟᱹᱞᱤᱰᱤ ᱯᱚᱴᱠᱟ ᱡᱷᱟᱲᱠᱷᱚᱸᱰ ᱵᱷᱟᱨᱥᱮᱥ ᱦᱟᱹᱱᱠᱩ ᱛᱟᱯᱮ ᱢᱟᱹᱭ ᱡᱟᱶᱟᱭ ᱛᱟᱯᱮ FC West Bengal. ᱚᱱᱟ ᱯᱚᱨᱮ ᱠᱚ ᱮᱱᱮᱡ ᱧᱟᱯᱟᱢ ᱟᱠᱟᱱᱟ ᱡᱟᱶᱟᱭ ᱯᱷᱩᱴᱵᱚᱞ FC T ᱜᱨᱟᱢ ᱵᱷᱟᱨᱥᱮᱥ ᱨᱟᱴᱯᱟᱴ ᱵᱟᱢᱚᱱ ᱜᱷᱟᱴᱤ ᱠᱮᱣᱡᱷᱚᱨ᱾ ᱱᱚᱜᱼᱚ ᱱᱚᱝᱠᱟ ᱟᱹᱰᱤ ᱱᱟᱯᱟᱭ ᱱᱟᱯᱟᱭ ᱴᱤᱢ ᱠᱚᱠᱚ ᱦᱮᱡ ᱥᱮᱴᱮᱨ ᱟᱠᱟᱱᱟ ᱜᱨᱩᱯ F ᱨᱮᱦᱚᱸ᱾ ᱱᱚᱣᱟ ᱫᱚ ᱱᱟᱦᱟᱜ ᱡᱟᱦᱟᱸ 12 ᱛᱟᱹᱨᱤᱠᱷ, 12 ᱰᱤᱥᱮᱢᱵᱚᱨ 2024᱾ ᱯᱚᱨᱮᱧ ᱞᱟᱹᱭ ᱟᱯᱮ ᱠᱟᱱᱟ ᱛᱟᱵᱚᱱ ᱡᱟᱦᱟᱸ ᱪᱮ ᱮᱛᱚᱦᱚᱵ ᱨᱮᱫᱚ ᱱᱟᱦᱟᱜ ᱠᱤᱱ ᱮᱱᱮᱡ ᱧᱟᱯᱟᱢ ᱟᱠᱟᱱᱟ ᱱᱤᱭᱩ SBP royal tiger Belpahari ᱵᱷᱟᱨᱥᱮᱥ ᱠᱷᱩᱥᱵᱩ 11 ᱡᱷᱟᱲᱠᱷᱚᱸᱰ᱾ ᱚᱱᱟ ᱯᱚᱨᱮ ᱠᱤᱱ ᱮᱱᱮᱡ ᱧᱟᱯᱟᱢ ᱟᱠᱟᱱᱟ ᱥᱳᱱᱟᱞᱤᱠᱟ FC ᱯᱚᱴᱠᱟ ᱡᱷᱟᱲᱠᱷᱚᱸᱰ ᱵᱷᱟᱨᱥᱮᱥ ᱞᱳᱠᱟᱞ ᱥᱴᱟᱨ ᱥᱟᱠᱡᱚᱲᱤ᱾ ᱚᱱᱟ ᱯᱚᱨᱮ ᱠᱤᱱ ᱮᱱᱮᱡ ᱧᱟᱯᱟᱢ ᱟᱠᱟᱱᱟ ᱵᱮᱥᱨᱟ ᱥᱯᱳᱨᱴᱤᱝ ᱠᱩᱞᱰᱤᱦᱟ ᱥᱳᱱᱩ ᱮᱱᱰ ᱥᱳᱱᱩ FC Jharkhand. ᱱᱩᱠᱤᱱ ᱵᱷᱤᱛᱤᱨ ᱨᱮᱱᱟᱜ ᱛᱟᱵᱚᱱ ᱦᱩᱭ ᱥᱟᱹᱛᱚᱜᱼᱟ, ᱡᱟᱦᱟᱸ ᱪᱮ ᱵᱮᱥᱨᱟ FC ᱠᱩᱞᱰᱤᱦᱟ ᱵᱷᱟᱨᱥᱮᱥ ᱥᱳᱱᱩ ᱮᱱᱰ ᱥᱳᱱᱩ FC Jharkhand. ᱚᱱᱟ ᱯᱚᱨᱮ ᱠᱤᱱ ᱮᱱᱮᱡ ᱧᱟᱯᱟᱢ ᱟᱠᱟᱱᱟ ᱥᱟᱢᱟᱨ ᱥᱴᱟᱨ ᱦᱮᱨᱚᱜᱚᱲᱟ ᱵᱷᱟᱨᱥᱮᱥ BBKS ᱫᱚᱢᱡᱩᱲᱤ ᱡᱷᱟᱲᱠᱷᱚᱸᱰ᱾ ᱚᱱᱟ ᱯᱚᱨᱮ ᱠᱤᱱ ᱮᱱᱮᱡ ᱧᱟᱯᱟᱢ ᱟᱠᱟᱱᱟ ᱱᱮᱦᱟ ᱥᱯᱳᱨᱴᱤᱝ ᱠᱞᱟᱵᱽ B West Bengal ᱵᱷᱟᱨᱥᱮᱥ ᱥᱟᱣᱱᱟ FC B᱾ ᱚᱱᱟ ᱯᱚᱨᱮ ᱠᱤᱱ ᱮᱱᱮᱡ ᱧᱟᱯᱟᱢ ᱟᱠᱟᱱᱟ ᱛᱤᱥᱤᱰᱤᱦᱤᱭᱟ FC ᱵᱷᱟᱨᱥᱮᱥ ᱥᱩᱯᱟᱨ ᱮᱱᱰ ᱥᱩᱯᱟᱨ FC᱾ ᱯᱚᱨᱮᱧ ᱞᱟᱹᱭ ᱟᱯᱮ ᱠᱟᱱᱟ ᱡᱟᱦᱟᱸ ᱪᱮ ᱢᱩᱪᱟᱹᱫ ᱜᱨᱩᱯ ᱞᱮᱠᱟᱛᱮ ᱜᱨᱩᱯ H, ᱚᱱᱟ ᱨᱮᱦᱚᱸ ᱟᱹᱰᱤ ᱱᱟᱯᱟᱭ ᱱᱟᱯᱟᱭ ᱴᱤᱢ ᱠᱚᱜᱮ ᱢᱮᱱᱟᱜ ᱟᱠᱟᱫ ᱠᱚᱣᱟ᱾ ᱚᱱᱟ ᱦᱚᱸ ᱱᱟᱜ ᱤᱧ ᱞᱟᱹᱭ ᱥᱟᱰᱮ ᱟᱸᱡᱚᱢ ᱟᱵᱚᱱ ᱠᱟᱱᱟ᱾ ᱮᱛᱚᱦᱚᱵ ᱜᱮᱢ ᱞᱮᱠᱟ ᱛᱮᱫᱚ ᱱᱟᱜ ᱠᱤᱱ ᱮᱱᱮᱡᱼᱟ ᱵᱟᱦᱩᱵᱟᱞᱤ FC versus ᱥᱳᱱᱟᱯᱳᱥ FC Jharkhand. ᱚᱱᱟ ᱯᱚᱨᱮ ᱠᱤᱱ ᱮᱱᱮᱡ ᱧᱟᱯᱟᱢ ᱠᱟᱱᱟ ᱯᱨᱚᱵᱤᱱ FC ᱯᱚᱴᱠᱟ ᱡᱷᱟᱲᱠᱷᱚᱸᱰ ᱵᱷᱟᱨᱥᱮᱥ ᱳᱰᱤᱥᱟ ᱴᱟᱭᱜᱟᱨ ᱴᱮᱱᱴᱚᱯᱚᱥᱤ᱾ ᱚᱱᱟ ᱯᱚᱨᱮ ᱠᱤᱱ ᱮᱱᱮᱡ ᱧᱟᱯᱟᱢ ᱠᱟᱱᱟ ᱜᱟᱝᱜᱟ FC KD Jharkhand ᱵᱷᱟᱨᱥᱮᱥ 11 ᱥᱴᱟᱨ ᱴᱩᱰᱩ ᱨᱩᱥᱤᱠᱟ ᱫᱮᱣᱲᱤ᱾ ᱚᱱᱟ ᱯᱚᱨᱮ ᱠᱤᱱ ᱮᱱᱮᱡ ᱧᱟᱯᱟᱢ ᱠᱟᱱᱟ ᱜᱟᱹᱭᱛᱟᱹᱰᱤ FC Jharkhand ᱵᱷᱟᱨᱥᱮᱥ AK ᱢᱤᱞᱚᱱ ᱯᱟᱛᱟᱯᱟᱨᱥᱟ᱾ ᱚᱱᱟ ᱯᱚᱨᱮ ᱠᱤᱱ ᱮᱱᱮᱡ ᱧᱟᱯᱟᱢ ᱠᱟᱱᱟ ᱯᱟᱨᱜᱟᱱᱟ ᱥᱯᱳᱨᱴᱤᱝ ᱠᱞᱟᱵᱽ ᱩᱠᱟᱢ ᱵᱷᱟᱨᱥᱮᱥ ᱞᱳᱠᱟᱞ ᱰᱚᱱ FC᱾ ᱚᱱᱟ ᱯᱚᱨᱮ ᱠᱤᱱ ᱮᱱᱮᱡ ᱧᱟᱯᱟᱢ ᱠᱟᱱᱟ ᱥᱮᱸᱜᱮᱞ ᱥᱤᱝ FC B ᱵᱷᱟᱨᱥᱮᱥ ᱪᱟᱹᱠᱨᱤ ᱥᱟᱹᱦᱤ FC᱾ ᱱᱚᱣᱟ ᱫᱚ ᱱᱟᱜ ᱛᱟᱵᱚᱱ ᱜᱨᱩᱯ H ᱨᱮ᱾ ᱱᱚᱜᱼᱚ ᱱᱚᱝᱠᱟ ᱟᱹᱰᱤ ᱱᱟᱯᱟᱭ ᱱᱟᱯᱟᱭ ᱴᱤᱢ ᱠᱚᱜᱮ ᱢᱮᱱᱟᱜ ᱟᱠᱟᱫ ᱠᱚᱣᱟ ᱚᱱᱟ ᱜᱨᱩᱯ H ᱨᱮᱦᱚᱸ᱾ ᱛᱚ ᱡᱟᱦᱟᱸ ᱛᱤᱱᱟᱹᱜ ᱜᱮ ᱱᱟᱜ ᱤᱧ ᱞᱟᱹᱭᱟᱫ ᱯᱮᱭᱟ, group wise, group A, group B, group C, group D, group E, group F, group G, group H, ᱜᱚᱴᱟ ᱜᱨᱩᱯ ᱨᱮᱜᱮ ᱟᱹᱰᱤ ᱱᱟᱯᱟᱭ ᱱᱟᱯᱟᱭ ᱴᱤᱢ ᱠᱚᱜᱮ ᱢᱮᱱᱟᱜ ᱟᱠᱟᱫ ᱠᱚᱣᱟ᱾ ᱟᱹᱰᱤ ᱱᱟᱯᱟᱭ ᱜᱮ ᱱᱟᱜ ᱠᱷᱮᱞ ᱠᱚᱫᱚ ᱦᱩᱭ ᱥᱟᱹᱛᱚᱜᱼᱟ᱾ ᱛᱚ ᱱᱚᱜᱼᱚ ᱱᱚᱝᱠᱟ ᱛᱟᱵᱚᱱ ᱞᱟᱹᱭ ᱥᱟᱰᱮ ᱟᱸᱡᱚᱢᱟᱫ ᱵᱚᱱᱟ, ᱡᱟᱦᱟᱸ ᱪᱮ ᱡᱷᱟᱹᱨᱤ ᱴᱟᱺᱰᱤ ᱟᱨ ᱵᱷᱤᱛᱟᱹᱨ ᱟᱢᱫᱟ ᱨᱤᱱ ᱠᱚᱢᱤᱴᱤ ᱠᱚᱲᱟ ᱠᱚ ᱱᱚᱜᱼᱚ ᱱᱚᱝᱠᱟ ᱱᱟᱜ ᱠᱚ ᱦᱩᱭ ᱥᱟᱹᱛ ᱦᱚᱪᱚᱭᱮᱫᱼᱟ ᱱᱚᱣᱟ ᱯᱷᱩᱴᱵᱚᱞ ᱴᱩᱨᱱᱟᱢᱮᱱᱴ, ᱞᱟᱠᱷ ᱴᱟᱠᱟ ᱯᱷᱩᱴᱵᱚᱞ ᱴᱩᱨᱱᱟᱢᱮᱱᱴ ᱠᱟᱱᱟ ᱛᱟᱵᱚᱱ᱾ ᱡᱟᱣ ᱥᱮᱨᱢᱟ ᱞᱮᱠᱟᱜᱮ ᱱᱮᱥ ᱦᱚᱸ ᱟᱹᱰᱤ ᱜᱷᱟᱢᱟᱜᱷᱳᱲ ᱜᱮ ᱱᱟᱜ ᱦᱩᱭ ᱥᱟᱹᱛᱚᱜᱼᱟ᱾ ᱟᱨ ᱫᱤᱥᱚᱢ ᱯᱟᱲᱟ ᱠᱷᱚᱱᱟᱜ ᱟᱹᱰᱤ ᱥᱚᱠᱛᱚ ᱜᱮ ᱱᱟᱜ ᱠᱚ ᱦᱤᱡᱩᱜ ᱠᱟᱱᱟ᱾ ᱡᱟᱦᱟᱸ ᱛᱤᱱᱟᱹᱜ ᱜᱮ ᱱᱟᱜ ᱱᱚᱣᱟ ᱴᱟᱭᱥᱤᱴ ᱧᱮᱞ ᱠᱟᱛᱮ ᱱᱟᱜ ᱵᱚ ᱵᱟᱲᱟᱭ ᱧᱟᱢ ᱠᱮᱜᱼᱟ ᱛᱟᱵᱚᱱ, ᱴᱷᱤᱠᱟᱹ ᱫᱟᱲᱮᱭᱟᱜ ᱠᱟᱱ ᱜᱮᱭᱟ ᱯᱮ ᱱᱮᱥ ᱦᱚᱸ ᱪᱮᱫ ᱞᱮᱠᱟ ᱠᱚ ᱵᱷᱤᱲᱚᱜᱼᱟ᱾ ᱚᱱᱟ ᱥᱟᱶᱛᱮ ᱥᱟᱱᱟᱢ ᱫᱤᱥᱚᱢ ᱯᱟᱲᱟ ᱠᱚᱴᱷᱮᱱ ᱱᱮᱣᱛᱟ ᱛᱟᱦᱮᱱᱟ, ᱥᱟᱱᱟᱢ ᱠᱚᱜᱮ ᱥᱮᱴᱮᱨᱚᱜ ᱢᱟ᱾ ᱯᱷᱩᱴᱵᱚᱞ ᱴᱩᱨᱱᱟᱢᱮᱱᱴ ᱧᱮᱞ ᱟᱵᱚ ᱥᱟᱱᱟᱢ ᱠᱚᱛᱮ ᱜᱮ᱾ ᱱᱤᱭᱟᱹ ᱫᱷᱟᱣ ᱱᱚᱣᱟ 2024 ᱡᱟᱦᱟᱸ ᱯᱷᱩᱴᱵᱚᱞ ᱴᱩᱨᱱᱟᱢᱮᱱᱴ ᱛᱟᱵᱚᱱ 35 ᱵᱚᱨᱥᱚ ᱦᱩᱭ ᱥᱟᱹᱛᱚᱜ ᱠᱟᱱᱟ ᱱᱚᱣᱟ 2024 ᱥᱩᱫᱷᱟ ᱛᱮ᱾ ᱛᱚ ᱧᱮᱞᱟᱵᱚ ᱱᱤᱭᱟᱹ ᱫᱷᱟᱣ ᱱᱚᱣᱟ 2024 ᱨᱮ ᱚᱠᱚᱭ ᱚᱠᱚᱭ ᱴᱤᱢ ᱠᱷᱚᱱᱟᱜ ᱠᱚ ᱥᱮᱴᱮᱨᱚᱜ ᱠᱟᱱᱟ ᱥᱮᱢᱤ ᱯᱷᱟᱭᱱᱟᱞ, ᱯᱷᱟᱭᱱᱟᱞ ᱟᱨ ᱵᱟᱝ ᱱᱟᱜ ᱚᱠᱚᱭ ᱴᱤᱢ ᱱᱟᱜ ᱪᱟᱢᱯᱤᱭᱟᱱᱚᱜ ᱠᱟᱱᱟ ᱱᱚᱣᱟ 2024 ᱨᱮ᱾ ᱛᱚ ᱴᱷᱤᱠ ᱜᱮᱭᱟ, ᱥᱟᱱᱟᱢ ᱫᱤᱥᱚᱢ ᱯᱟᱲᱟ ᱠᱚ ᱥᱮᱴᱮᱨᱚᱜ ᱢᱟ, ᱧᱮᱞᱟᱵᱚ ᱚᱠᱟ ᱞᱮᱠᱟ ᱦᱩᱭ ᱥᱟᱹᱛᱚᱜ ᱠᱟᱱᱟ ᱟᱨ ᱪᱮᱫ ᱞᱮᱠᱟ ᱨᱟᱹᱥᱠᱟᱹ ᱨᱟᱹᱥᱠᱟᱹ ᱠᱚ ᱵᱩᱡᱷᱟᱹᱜ ᱠᱟᱱᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾